ᱥᱤᱫᱟᱹ ᱠᱟᱹᱱᱦᱩᱢ ᱚᱯᱚᱢᱟᱱ ᱞᱮᱠᱤᱱ ᱠᱷᱟᱡ ᱵᱚᱭᱦᱟ, ᱟᱢ ᱡᱟᱦᱟᱸ ᱫᱤᱥᱚᱢ ᱨᱮᱜᱮᱢ ᱛᱟᱦᱮᱱ, ᱪᱟᱦᱮ ᱫᱤᱞᱞᱤ ᱨᱮᱢ ᱛᱟᱦᱮᱱ, ᱪᱟᱦᱮ ᱵᱳᱢᱵᱟᱭ ᱨᱮᱢ ᱛᱟᱦᱮᱱ, ᱪᱟᱦᱮ ᱛᱟᱢᱤᱞ ᱨᱮᱢ ᱛᱟᱦᱮᱱ, ᱪᱟᱦᱮ ᱠᱮᱨᱚᱞ ᱨᱮᱢ ᱛᱟᱦᱮᱱ, ᱱᱚᱝᱠᱟ ᱜᱮ ᱚᱵᱚᱥᱛᱷᱟ ᱦᱩᱭᱩᱜ ᱛᱟᱢᱟ᱾ ᱦᱮᱸ ᱜᱟᱛᱮ ᱠᱚ, ᱮᱠᱫᱚᱢ ᱥᱟᱹᱨᱤ ᱠᱟᱛᱷᱟ ᱠᱟᱱᱟ᱾ ᱠᱟᱨᱚᱱ ᱪᱮᱫᱟᱜ ᱤᱧ ᱢᱮᱱᱫᱟ, ᱯᱟᱹᱦᱤᱞ ᱨᱮ ᱡᱟᱦᱟᱸᱭ ᱵᱟᱹᱵᱩ ᱠᱚᱲᱟ ᱟᱯᱮ ᱯᱮ ᱧᱮᱞ ᱠᱮᱫᱮᱭᱟ, ᱱᱩᱭ ᱵᱟᱹᱵᱩ ᱠᱚᱲᱟ ᱫᱚ ᱱᱟᱦᱟᱜ ᱟᱵᱚᱨᱮᱱ ᱡᱟᱦᱟᱸᱭ ᱵᱤᱨ ᱵᱟᱱᱴᱟ ᱵᱚᱸᱜᱟ ᱵᱩᱨᱩ ᱠᱟᱱᱟ ᱠᱚ, ᱥᱮ ᱵᱚᱸᱜᱟ ᱵᱩᱨᱩ ᱠᱟᱱᱟ ᱠᱤᱱ ᱵᱤᱨ ᱥᱤᱫᱟᱹ ᱠᱟᱹᱱᱦᱩ ᱥᱮ ᱪᱟᱸᱫᱽ ᱵᱷᱟᱭᱨᱳ, ᱯᱷᱩᱞᱳ ᱡᱷᱟᱱᱳ, ᱡᱟᱦᱟᱸ ᱛᱤᱱᱟᱹᱜ ᱜᱮ ᱟᱵᱚᱨᱮᱱ ᱯᱷᱨᱤᱰᱚᱢ ᱯᱷᱟᱭᱴᱟᱨ ᱢᱮᱱᱟᱜ ᱠᱚᱣᱟ, ᱱᱩᱠᱩᱭ ᱚᱯᱚᱢᱟᱱ ᱞᱮᱫ ᱠᱚᱣᱟ᱾ ᱚᱱᱟ ᱚᱠᱟ ᱦᱤᱞᱳᱜ? 30ᱥᱮ ᱡᱩᱱ, ᱦᱩᱞ ᱢᱟᱦᱟ ᱦᱤᱞᱳᱜ᱾ ᱱᱩᱭ ᱵᱟᱹᱵᱩ ᱠᱚᱲᱟ ᱱᱟᱦᱟᱜ ᱵᱷᱤᱰᱤᱭᱳ ᱨᱮ ᱯᱳᱥᱴ ᱠᱟᱛᱮ ᱟᱹᱰᱤ ᱵᱟᱹᱲᱤᱡ ᱵᱟᱹᱲᱤᱡ ᱮᱜᱮᱨ ᱥᱮ ᱨᱩᱦᱮᱫ ᱥᱮ ᱟᱵᱚ ᱥᱟᱱᱛᱟᱞ ᱥᱚᱢᱟᱡᱽ ᱨᱮᱱ ᱦᱚᱲ ᱟᱹᱰᱤ ᱚᱯᱚᱢᱟᱱᱡᱚᱱᱚᱠ ᱠᱟᱛᱷᱟᱭ ᱢᱮᱛᱟᱣ ᱟᱠᱟᱫ ᱠᱚᱣᱟ᱾ ᱟᱹᱰᱤ ᱛᱮ ᱞᱟᱡᱟᱣ ᱨᱮᱱᱟᱜ ᱠᱟᱛᱷᱟ ᱠᱟᱱᱟ ᱱᱚᱣᱟ ᱫᱚ᱾ ᱚᱱᱟ ᱠᱷᱟᱹᱛᱤᱨ ᱛᱮ ᱛᱮᱦᱮᱧ ᱱᱩᱭ ᱵᱟᱹᱵᱩ ᱠᱚᱲᱟᱣᱟᱜ ᱱᱚᱝᱠᱟ ᱚᱵᱚᱥᱛᱷᱟ ᱛᱟᱭ, ᱡᱟᱦᱟᱸ ᱯᱟᱹᱦᱤᱞ ᱠᱞᱤᱯ ᱨᱮᱯᱮ ᱧᱮᱞ ᱠᱮᱫᱟ᱾ ᱛᱚ ᱚᱱᱟᱛᱤᱧ ᱢᱮᱱᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ᱾ ᱟᱨᱚ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱤᱧ ᱪᱟᱞ ᱟᱯᱮ ᱠᱟᱱᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱟᱨ ᱦᱩᱞ ᱫᱤᱵᱚᱥ ᱫᱚ ᱪᱮᱫ ᱠᱟᱱᱟ? ᱢᱤᱫᱴᱮᱱ ᱢᱨᱤᱛᱛᱩ ᱫᱤᱵᱚᱥ ᱠᱟᱱᱟ, ᱢᱤᱫᱴᱟᱝ ᱫᱩᱠ ᱨᱮᱱᱟᱜ ᱵᱤᱥᱚᱭ ᱠᱟᱱᱟ, ᱫᱩᱠ ᱨᱮᱱᱟᱜ ᱠᱟᱛᱷᱟ ᱠᱟᱱᱟ᱾ ᱟᱨ ᱚᱱᱟ ᱪᱮᱛᱟᱱ ᱛᱮ ᱩᱱᱤ ᱵᱟᱹᱵᱩ ᱠᱚᱲᱟ ᱱᱚᱝᱠᱟ ᱵᱟᱹᱲᱤᱡ ᱵᱟᱹᱲᱤᱡ ᱠᱟᱛᱷᱟᱭ ᱨᱚᱲ ᱮᱫᱟ, ᱡᱮ ᱵᱚᱞᱮ ᱵᱟᱝᱢᱟ ᱱᱚᱝᱠᱟᱭ ᱢᱮᱱ ᱦᱚᱪᱚᱭᱮᱫᱟ ᱡᱮ ᱵᱷᱚᱜᱽᱱᱟᱰᱤ ᱨᱮ ᱡᱟᱦᱟᱸᱭ ᱠᱚ ᱪᱟᱞᱟᱜ ᱠᱟᱱᱟ ᱯᱟᱹᱧᱪᱤ ᱯᱟᱲᱦᱟᱴ ᱰᱮᱸᱜᱟ ᱠᱟᱛᱮ ᱵᱟᱸᱫᱮ ᱠᱟᱛᱮ, ᱩᱱᱠᱩ ᱫᱚ ᱠᱟᱛᱷᱟ ᱵᱟᱝᱢᱟ ᱦᱤᱡᱲᱟᱹ ᱠᱟᱱᱟ ᱠᱚ᱾ ᱛᱟᱦᱚᱞᱮ ᱯᱮ ᱵᱩᱡᱷᱟᱹᱣ ᱫᱟᱲᱮᱭᱟᱜ ᱠᱟᱱᱟ? ᱛᱚ ᱱᱩᱭ ᱵᱟᱹᱵᱩ ᱠᱚᱲᱟ ᱡᱟᱦᱟᱸ ᱯᱟᱹᱦᱤᱞ ᱵᱚᱱ ᱧᱮᱞ ᱠᱮᱫᱮᱭᱟ, ᱟᱹᱰᱤ ᱟᱪᱪᱷᱟ ᱢᱚᱛᱚᱱ ᱠᱟᱛᱮ ᱠᱚ ᱫᱷᱩᱞᱟᱹᱭ ᱟᱠᱟᱫᱮᱭᱟ, ᱟᱪᱪᱷᱟ ᱢᱚᱛᱚᱱ ᱠᱟᱛᱮ ᱠᱚ ᱯᱟᱲᱟᱣ ᱟᱠᱟᱫᱮᱭᱟ, ᱟᱨ ᱱᱚᱝᱠᱟ ᱯᱟᱲᱟᱣ ᱡᱟᱹᱨᱩᱲ ᱠᱟᱱᱟ᱾ ᱛᱮᱦᱮᱧ ᱡᱟᱦᱟᱸᱭ ᱜᱮ ᱟᱵᱚᱣᱟᱜ ᱥᱚᱢᱟᱡᱽ ᱨᱮᱱ ᱦᱚᱲ, ᱛᱮᱦᱮᱧ ᱟᱵᱚᱨᱮᱱ ᱯᱷᱨᱤᱰᱚᱢ ᱯᱷᱟᱭᱴᱟᱨ ᱱᱚᱝᱠᱟ ᱠᱚ ᱚᱯᱚᱢᱟᱱ ᱠᱤᱱᱟ, ᱥᱮ ᱵᱚᱸᱜᱟ ᱵᱩᱨᱩ ᱦᱚᱸᱠᱚ ᱚᱯᱚᱢᱟᱱ ᱠᱚᱣᱟ, ᱱᱚᱝᱠᱟ ᱜᱮ ᱠᱟᱹᱲᱟᱹᱭ ᱫᱚᱨᱠᱟᱨ ᱠᱟᱱᱟ, ᱱᱚᱝᱠᱟ ᱜᱮ ᱮᱠᱥᱮᱱ ᱦᱟᱛᱟᱣ ᱫᱚᱨᱠᱟᱨ ᱠᱟᱱᱟ᱾ ᱡᱟᱦᱟᱸᱭ ᱜᱮ ᱱᱚᱝᱠᱟ ᱠᱚ ᱠᱟᱹᱢᱤᱭᱟ, ᱥᱚᱸᱜᱮ ᱥᱚᱸᱜᱮ ᱛᱮ ᱩᱱᱠᱩ ᱪᱮᱛᱟᱱ ᱨᱮ ᱮᱠᱥᱮᱱ ᱦᱟᱛ ᱫᱚ ᱟᱹᱰᱤ ᱛᱮ ᱡᱟᱹᱨᱩᱨᱤ ᱠᱟᱱᱟ ᱵᱚᱭᱦᱟ᱾ ᱡᱮᱢᱚᱱ ᱩᱱᱠᱩ ᱟᱵᱚ ᱥᱚᱢᱟᱡᱽ ᱨᱮᱱ ᱦᱚᱲ ᱠᱚ ᱦᱟᱛ ᱟᱠᱟᱫ, ᱡᱟᱦᱟᱸ ᱫᱚ ᱯᱟᱹᱦᱤᱞ ᱠᱞᱤᱯ ᱨᱮᱵᱚᱱ ᱧᱮᱞ ᱠᱮᱫ᱾ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱦᱩᱰᱤᱧ ᱫᱷᱟᱨᱟ ᱛᱮ ᱚᱱᱟ ᱵᱷᱤᱰᱤᱭᱳ ᱠᱞᱤᱯ ᱡᱟᱦᱟᱸ ᱠᱟᱱᱟ, ᱯᱟᱹᱦᱤᱞ ᱚᱱᱟ ᱵᱚᱱ ᱧᱮᱞ ᱯᱟᱦᱞᱟ, ᱚᱱᱟ ᱛᱟᱭᱱᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱟᱭᱳ ᱦᱚᱲ ᱟᱞᱚ ᱯᱮ ᱦᱤᱡᱩᱜ ᱥᱮ, ᱵᱟᱵᱟ ᱦᱚᱲ ᱛᱟᱞᱟᱨᱮ᱾ ᱱᱚᱝᱠᱟᱭ ᱚᱞ ᱞᱮᱫᱟ ᱚᱱᱟ ᱵᱷᱤᱰᱤᱭᱳ ᱨᱮ, ᱵᱷᱚᱜᱽᱱᱟᱰᱤ ᱨᱮ ᱢᱮᱞᱟ, ᱟᱞᱮ ᱡᱚᱛᱚ ᱠᱚ ᱯᱳᱥᱴ ᱫᱟ, ᱤᱧ ᱵᱟᱹᱧ ᱯᱳᱥᱴ ᱫᱟ᱾ ᱠᱷᱟᱹᱞᱤ ᱩᱱᱠᱩ ᱫᱚ ᱦᱮᱡᱲᱟ ᱠᱟᱱᱟ ᱠᱚ, ᱨᱳᱜᱟ ᱵᱩᱲᱦᱤ ᱩᱱᱠᱩ ᱫᱚ᱾ ᱟᱫᱚ ᱢᱚᱡᱽ ᱛᱮ ᱨᱚᱲ ᱢᱮ, ᱢᱚᱡᱽ ᱥᱟᱯᱷᱟ ᱛᱮ, ᱟᱞᱚᱢ ᱨᱟᱜᱟ, ᱟᱞᱚᱢ ᱪᱤᱠᱟᱹᱭᱟ, ᱢᱚᱡᱽ ᱛᱮ ᱥᱟᱯᱷᱟ ᱛᱮ ᱨᱚᱲ ᱢᱮ᱾ ᱥᱟᱯᱷᱟ ᱪᱮᱫ ᱞᱮᱠᱟ ᱵᱷᱤᱰᱤᱭᱳ ᱵᱮᱱᱟᱣ ᱚᱱᱠᱟ ᱨᱚᱲ ᱢᱮ᱾ ᱦᱳᱭ, ᱵᱷᱤᱰᱤᱭᱳ ᱪᱮᱫ ᱞᱮᱠᱟ ᱵᱮᱱᱟᱣ ᱞᱮᱫᱟ ᱚᱱᱠᱟ ᱨᱚᱲ ᱢᱮ᱾ ᱟᱢ ᱪᱮᱫ ᱞᱮᱠᱟᱢ ᱨᱚᱲ ᱞᱮᱫᱟ ᱚᱱᱟ ᱨᱚᱲ ᱢᱮ᱾ ᱵᱚᱞᱮ ᱯᱩᱨᱟᱹ ᱱᱚᱛᱮ ᱥᱟᱢᱟᱝ ᱠᱟᱛᱮ ᱱᱚᱛᱮ ᱟᱞᱚᱢ ᱨᱚᱲ ᱢᱮ ᱟᱢ ᱫᱚ᱾ ᱥᱤᱫᱷᱟᱹ ᱛᱮ᱾ ᱪᱮᱫ ᱞᱮᱠᱟᱢ ᱠᱚᱭᱚᱜ ᱮᱫᱟ ᱚᱱᱠᱟ ᱨᱚᱲ ᱢᱮ᱾ ᱦᱳᱭ, ᱦᱳᱭ, ᱚᱱᱠᱟ ᱥᱤᱫᱷᱟᱹ᱾ ᱥᱤᱫᱷᱟᱹ ᱛᱮ᱾ ᱟᱹᱰᱤ ᱢᱮᱱᱟᱜ ᱞᱤᱧ ᱡᱚᱛᱚ ᱦᱚᱲ ᱜᱮ ᱯᱳᱥᱴ ᱫᱟ ᱞᱮᱠᱤᱱ ᱤᱧ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱟᱨ ᱯᱮ ᱵᱟᱲᱟᱭ ᱠᱮᱫᱟ, ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱛᱮᱫ ᱵᱷᱟᱵᱽᱱᱟ ᱟᱹᱭᱠᱟᱹᱣ ᱮᱱᱟ, ᱫᱩᱠ ᱦᱚᱸ ᱟᱹᱭᱠᱟᱹᱣ ᱮᱱᱟ, ᱠᱚᱥᱴᱚ ᱦᱚᱸ ᱵᱩᱡᱷᱟᱹᱣ ᱮᱱᱟ᱾ ᱛᱮᱦᱮᱧ ᱩᱱᱤ ᱵᱟᱹᱵᱩ ᱠᱚᱲᱟ ᱠᱚ ᱫᱟᱞᱮ ᱠᱟᱱᱟ ᱥᱮ ᱠᱚ ᱛᱚᱞᱮ ᱠᱟᱱᱟ, ᱢᱤᱫᱴᱮᱡ ᱫᱩᱠ ᱵᱩᱡᱷᱟᱹᱜ ᱠᱟᱱᱟ, ᱠᱟᱨᱚᱱ ᱥᱚᱢᱟᱡᱽ ᱨᱮᱱ ᱠᱟᱱᱟᱭ᱾ ᱢᱮᱱᱠᱷᱟᱱ ᱱᱩᱭ ᱵᱟᱹᱵᱩ ᱠᱚᱲᱟ ᱚᱠᱚᱭ ᱥᱤᱠᱷᱱᱟᱹᱛ ᱮ ᱮᱢᱟᱣᱟᱫᱮᱭᱟ ᱡᱮ ᱢᱟ ᱱᱚᱝᱠᱟ ᱨᱚᱲ ᱢᱮ? ᱚᱱᱟ ᱦᱚᱸ ᱦᱩᱞ ᱢᱟᱦᱟ ᱦᱤᱞᱳᱜ᱾ ᱱᱤᱥᱪᱚᱭ ᱩᱱᱤ ᱡᱟᱦᱟᱸᱭ ᱵᱟᱝ ᱡᱟᱦᱟᱸᱭ ᱥᱤᱠᱷᱱᱟᱹᱛ ᱠᱚ ᱮᱢᱟᱣᱟᱭ ᱠᱟᱱᱟ, ᱩᱱᱤ ᱪᱮᱛᱟᱱ ᱨᱮ ᱥᱮ ᱩᱱᱤ ᱛᱟᱭᱱᱚᱢ ᱨᱮ ᱟᱨᱦᱚᱸ ᱦᱚᱲ ᱢᱮᱱᱟᱜ ᱠᱚᱣᱟ, ᱱᱤᱥᱪᱚᱭ ᱢᱮᱱᱟᱜ ᱠᱚᱣᱟ᱾ ᱛᱚᱵᱮ ᱱᱚᱜᱼᱚᱭ ᱡᱮ ᱟᱵᱚᱣᱟᱜ ᱥᱚᱢᱟᱡᱽ ᱨᱮ ᱱᱚᱝᱠᱟ ᱫᱩᱨᱜᱷᱚᱴᱚᱱ ᱥᱮ ᱟᱵᱚᱣᱟᱜ ᱥᱚᱢᱟᱡᱽ ᱨᱮ ᱱᱚᱜᱼᱚ ᱱᱚᱝᱠᱟ ᱵᱟᱹᱲᱤᱡ ᱠᱟᱛᱷᱟ ᱨᱚᱲ ᱨᱟᱠᱟᱵ ᱠᱟᱛᱮ ᱟᱵᱚ ᱠᱚ ᱚᱯᱚᱢᱟᱱᱮᱫ ᱵᱚᱱᱟ ᱥᱮ ᱟᱵᱚᱨᱮᱱ ᱯᱷᱨᱤᱰᱚᱢ ᱯᱷᱟᱭᱴᱟᱨ ᱵᱚᱸᱜᱟ ᱵᱩᱨᱩ ᱚᱯᱚᱢᱟᱱᱮᱫ ᱠᱚ ᱛᱟᱵᱚᱱᱟ ᱠᱚ, ᱱᱚᱣᱟ ᱛᱤᱱᱟᱹᱜ ᱥᱟᱹᱦᱤ ᱩᱱᱠᱩ ᱠᱚ ᱠᱟᱹᱢᱤᱭᱮᱫᱟ? ᱟᱹᱰᱤ ᱛᱮ ᱜᱟᱞᱟᱛ, ᱟᱹᱰᱤ ᱛᱮ ᱜᱟᱞᱟᱛ ᱠᱚ ᱠᱟᱹᱢᱤ ᱟᱠᱟᱫᱼᱟ᱾ ᱛᱚᱵᱮ ᱡᱟᱦᱟᱸᱭ ᱜᱮ ᱱᱚᱝᱠᱟᱱᱟᱜ ᱜᱟᱞᱟᱛ ᱠᱚ ᱠᱟᱹᱢᱤᱭᱟ ᱥᱮ ᱜᱟᱞᱟᱛ ᱠᱟᱛᱷᱟ ᱠᱚ ᱨᱚᱲᱟ, ᱱᱚᱝᱠᱟ ᱜᱮ ᱤᱠᱟᱹ ᱮᱢ ᱫᱚ ᱡᱟᱹᱨᱩᱲ ᱵᱟᱝ ᱠᱟᱱᱟ᱾ ᱥᱟᱶ ᱥᱟᱶᱛᱮ ᱮᱠᱥᱮᱱ ᱦᱟᱛ ᱡᱟᱹᱨᱩᱲ ᱠᱟᱱᱟ, ᱡᱮᱢᱚᱱ ᱱᱩᱭ ᱵᱟᱹᱵᱩ ᱠᱚᱲᱟ ᱥᱟᱶᱛᱮ ᱡᱟᱦᱟᱸ ᱮᱠᱥᱮᱱ ᱵᱚᱱ ᱦᱟᱛ ᱠᱟᱜᱼᱟ, ᱥᱟᱱᱟᱢ ᱦᱚᱲ ᱴᱷᱮᱡ ᱜᱮ ᱱᱚᱝᱠᱟ ᱮᱠᱥᱮᱱ ᱦᱟᱛ ᱡᱟᱹᱨᱩᱲ ᱠᱟᱱᱟ, ᱡᱟᱦᱟᱸᱭ ᱡᱟᱦᱟᱸᱭ ᱱᱚᱝᱠᱟ ᱠᱚ ᱠᱟᱹᱢᱤᱭᱮᱫᱟ᱾ ᱴᱷᱤᱠ ᱜᱮᱭᱟ, ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛᱤ ᱱᱟᱦᱟᱜ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ᱾ ᱴᱷᱤᱠ ᱜᱮᱭᱟ, ᱛᱚ ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾